ᱱᱚᱣᱟ ᱵᱷᱤᱰᱤᱭᱳ ᱨᱮᱫᱚ ᱵᱚᱱ ᱟᱸᱡᱚᱢᱟ ᱢᱤᱫ ᱵᱟᱨ ᱥᱮᱨᱣᱟ ᱠᱟᱛᱷᱟ᱾ ᱛᱩᱢᱟᱹᱞ ᱠᱟᱫᱟᱭ ᱯᱩᱨᱩᱫᱷᱩᱞ ᱚᱱᱚᱞᱤᱭᱟᱹ ᱢᱟᱹᱱ ᱨᱟᱢᱮᱥᱣᱚᱨ ᱢᱩᱨᱢᱩ, ᱟᱹᱫᱤᱢ ᱥᱟᱱᱛᱟᱲ᱾ ᱟᱫᱚ ᱫᱮᱞᱟ ᱵᱚᱱ ᱟᱸᱡᱚᱢ ᱞᱮᱜᱮ᱾ ᱵᱟᱹᱦᱩ ᱡᱟᱶᱟᱭ ᱚᱱᱮ ᱚᱠᱟ ᱦᱤᱞᱳᱜ ᱠᱷᱚᱱ ᱦᱚᱲᱢᱚ ᱨᱮ ᱥᱩᱱᱩᱢ ᱥᱟᱥᱟᱝ ᱠᱚ ᱚᱡᱚᱜ ᱟᱠᱚᱣᱟ, ᱮᱱ ᱦᱤᱞᱳᱜ ᱠᱷᱚᱱ ᱩᱱᱠᱩ ᱫᱚ ᱟᱛᱳ ᱨᱮᱱᱟᱜ ᱥᱤᱢᱟᱹ ᱯᱟᱨᱚᱢ ᱠᱟᱛᱮ ᱮᱴᱟᱜ ᱟᱛᱳ ᱨᱮᱱᱟᱜ ᱥᱤᱢᱟᱹ ᱨᱮ ᱡᱟᱸᱜᱟ ᱜᱮ ᱵᱟᱝ ᱠᱚ ᱜᱤᱰᱤ ᱦᱚᱪᱚ ᱟᱠᱚᱣᱟ᱾ ᱜᱟᱰᱟ ᱦᱚᱸ ᱩᱱᱠᱩᱣᱟᱜ ᱫᱚ ᱯᱟᱨᱚᱢ ᱛᱮᱫᱚ ᱢᱟᱱᱟ ᱢᱮᱱᱟᱜ ᱟᱠᱟᱫᱼᱟ᱾ ᱚᱱᱠᱟ ᱞᱮᱠᱟᱱᱟᱜ ᱢᱟᱱᱟ ᱫᱚ ᱩᱱ ᱦᱟᱹᱵᱤᱡ ᱚᱱᱮ ᱡᱟᱶᱟᱭ ᱵᱟᱹᱵᱩ ᱫᱚ ᱵᱟᱹᱦᱩ ᱟᱹᱜᱩᱭ ᱞᱟᱹᱜᱤᱫ ᱛᱮ ᱛᱤᱱ ᱦᱟᱹᱵᱤᱡ ᱦᱚᱨ ᱵᱟᱝ ᱮ ᱛᱟᱲᱟᱢᱮᱜᱼᱟ ᱟᱨ ᱵᱟᱹᱦᱩ ᱫᱚ ᱛᱤᱱ ᱦᱟᱹᱵᱤᱡ ᱥᱩᱱᱩᱢ ᱥᱟᱥᱟᱝ ᱚᱡᱚᱜ ᱠᱟᱛᱮ ᱡᱟᱶᱟᱭᱟᱜ ᱛᱤᱨᱮ ᱵᱟᱝ ᱮ ᱪᱟᱞᱟᱜ ᱠᱟᱱ, ᱩᱱ ᱦᱟᱹᱵᱤᱡ ᱦᱟᱯᱲᱟᱢ ᱠᱚᱣᱟᱜ ᱠᱟᱛᱷᱟ ᱞᱮᱠᱟᱛᱮ ᱚᱱᱮ ᱢᱟᱨᱟᱝ ᱠᱚ, ᱩᱱᱤ ᱫᱚ ᱠᱚᱲᱟ ᱛᱟᱢ ᱠᱩᱲᱤ ᱛᱟᱢ, ᱩᱱᱠᱩᱣᱟᱜ ᱧᱮᱞ ᱧᱮᱯᱮᱞ ᱥᱟᱨ ᱥᱟᱹᱜᱩᱱ ᱛᱟᱭᱚᱢ ᱵᱟᱯᱞᱟ ᱨᱮᱱᱟᱜ ᱫᱤᱱ ᱫᱚ ᱡᱷᱮᱸᱴ ᱵᱚᱸᱜᱟ ᱫᱚ ᱵᱟᱝ ᱠᱚ ᱜᱚᱴᱟᱭᱟ᱾ ᱪᱮᱫᱟᱜ ᱨᱮᱱᱟᱜ ᱛᱮᱞᱟ ᱫᱚ ᱵᱟᱝ ᱛᱩᱢᱟᱹᱞ ᱧᱟᱢ ᱟᱠᱟᱱ ᱨᱮᱦᱚᱸ, ᱱᱚᱣᱟ ᱫᱚ ᱦᱟᱯᱲᱟᱢ ᱠᱚᱣᱟᱜ ᱜᱮ ᱚᱱᱮ ᱢᱟᱱᱟ ᱦᱚᱴᱚ ᱟᱠᱟᱫ ᱠᱟᱛᱷᱟ ᱠᱟᱱᱟ᱾ ᱩᱱᱠᱩᱣᱟᱜ ᱠᱟᱛᱷᱟ ᱞᱮᱠᱟ ᱛᱮᱜᱮ ᱚᱱᱮ ᱩᱱᱠᱩ ᱢᱟᱨᱟᱝ ᱠᱚᱫᱚ ᱡᱷᱮᱸᱴ ᱵᱮᱴᱟ ᱥᱮ ᱡᱷᱮᱸᱴ ᱵᱤᱴᱤ ᱠᱚ ᱢᱮᱛᱟ ᱠᱚᱣᱟ᱾ ᱫᱩᱣᱟᱹᱨ ᱜᱟᱱᱟᱰᱤ ᱨᱮ ᱫᱩᱲᱩᱵ ᱫᱚ ᱵᱟᱝ ᱱᱟᱯᱟᱭᱟ᱾ ᱦᱟᱯᱲᱟᱢ ᱠᱚᱣᱟᱜ ᱠᱟᱛᱷᱟ ᱞᱮᱠᱟᱛᱮ ᱚᱱᱮ ᱫᱩᱣᱟᱹᱨ ᱜᱟᱱᱟᱰᱤ ᱨᱮ ᱫᱩᱲᱩᱵ ᱞᱮᱱ ᱨᱮᱫᱚ ᱨᱤᱱ ᱜᱮ ᱛᱤᱥ ᱦᱚᱸ ᱵᱟᱝ ᱦᱟᱞᱟᱜᱼᱟ᱾ ᱡᱟᱦᱟᱸᱭ ᱫᱩᱲᱩᱵᱼᱟ, ᱩᱱᱤ ᱫᱚ ᱨᱤᱱ ᱨᱤᱱ ᱛᱮᱜᱮ ᱡᱮᱨ ᱵᱤᱨᱤᱭᱟᱹ ᱪᱟᱵᱟᱜᱼᱟ᱾ ᱯᱟᱨᱠᱚᱢ ᱛᱮᱧ ᱫᱚ ᱚᱱᱮ ᱵᱤᱡᱚᱲ ᱚᱲᱟᱜ ᱛᱮᱜᱮ ᱚᱱᱟ ᱫᱚ ᱛᱮᱧ ᱯᱩᱨᱟᱹᱣ ᱦᱩᱭᱩᱜᱼᱟ᱾ ᱯᱟᱨᱠᱚᱢ ᱫᱚ ᱛᱤᱥ ᱦᱚᱸ ᱡᱚᱲ ᱚᱲᱟᱜ ᱛᱮᱫᱚ ᱵᱟᱝ ᱠᱚ ᱛᱮᱧ ᱯᱩᱨᱟᱹᱣᱟ᱾ ᱡᱚᱲ ᱛᱮ ᱛᱮᱧ ᱯᱩᱨᱟᱹᱣ ᱯᱟᱨᱠᱚᱢ ᱚᱱᱮ ᱚᱲᱟᱜ ᱨᱮ ᱛᱟᱦᱮᱸ ᱞᱮᱱᱠᱷᱟᱱ ᱚᱱᱟ ᱛᱮᱫᱚ ᱚᱲᱟᱜ ᱨᱮᱱᱟᱜ ᱥᱩᱞᱩᱠ ᱱᱤᱨᱟᱹᱭ ᱵᱟᱹᱲᱤᱡᱚᱜᱼᱟ, ᱥᱟᱹᱜᱩᱱ ᱦᱚᱸ ᱮᱠᱟᱞ ᱜᱮ ᱵᱟᱝ ᱧᱟᱢᱚᱜᱼᱟ᱾ ᱚᱱᱠᱟ ᱞᱮᱠᱟᱱᱟᱜ ᱯᱟᱨᱠᱚᱢ ᱨᱮ ᱜᱤᱛᱤᱡ ᱠᱟᱛᱮ ᱡᱟᱹᱯᱤᱫ ᱚᱠᱛᱚ ᱨᱮᱱᱟᱜ ᱠᱩᱠᱢᱩ ᱠᱚᱫᱚ ᱟᱹᱰᱤ ᱟᱹᱞᱯᱷᱟᱹᱞ ᱠᱩᱠᱢᱩᱜᱼᱟ᱾ ᱦᱟᱯᱲᱟᱢ ᱠᱚᱠᱚ ᱞᱟᱹᱭ ᱦᱚᱴᱚ ᱟᱠᱟᱫ ᱠᱟᱛᱷᱟ ᱞᱮᱠᱟᱛᱮ, ᱚᱱᱮ ᱡᱟᱦᱟᱸ ᱥᱮᱫ ᱠᱷᱚᱱ ᱦᱮᱡ ᱠᱟᱛᱮ ᱛᱤ ᱡᱟᱸᱜᱟ ᱠᱚ ᱞᱚᱴᱟ ᱫᱟᱜ ᱟᱛᱮ ᱟᱹᱨᱩᱵ ᱯᱷᱟᱨᱪᱟ ᱚᱠᱛᱚ ᱮᱠᱮᱱ ᱛᱟᱨᱟᱢᱟ ᱨᱮ ᱡᱟᱸᱜᱟ ᱟᱹᱨᱩᱵ ᱠᱟᱛᱮ ᱚᱲᱟᱜ ᱮᱢ ᱵᱚᱞᱚ ᱞᱮᱱ ᱨᱮᱫᱚ, ᱚᱱᱟ ᱛᱮᱫᱚ ᱚᱲᱟᱜ ᱨᱮᱱᱟᱜ ᱥᱚᱥ ᱥᱟᱦᱟᱨ ᱵᱟᱹᱲᱤᱡᱚᱜᱼᱟ᱾ ᱚᱱᱟᱛᱮ ᱛᱟᱨᱟᱢᱟ ᱨᱮᱫᱚ ᱵᱟᱝ ᱠᱚ ᱟᱹᱨᱩᱵᱚᱜᱼᱟ᱾ ᱱᱟᱯᱟᱭ ᱚᱠᱚᱡ ᱟᱹᱨᱩᱵ ᱯᱷᱟᱨᱪᱟ ᱠᱟᱛᱮ ᱜᱮ ᱚᱲᱟᱜ ᱛᱮᱫᱚ ᱵᱚᱞᱚᱱ ᱫᱚ ᱞᱟᱹᱠᱛᱤ ᱠᱟᱱᱟ᱾ ᱚᱲᱟᱜ ᱨᱮᱱᱟᱜ ᱥᱟᱹᱲᱤᱢ ᱥᱟᱛᱟᱨ ᱨᱮ ᱥᱮᱛᱟ ᱠᱚ ᱫᱚᱱ ᱫᱮᱡ ᱞᱮᱱᱠᱷᱟᱱ ᱚᱱᱟ ᱫᱚ ᱮᱠᱟᱞ ᱜᱮ ᱵᱟᱝ ᱱᱟᱯᱟᱭᱟ᱾ ᱠᱩᱠᱞᱤ ᱨᱮᱱᱟᱜ ᱛᱮᱞᱟ ᱨᱮᱫᱚ ᱱᱚᱣᱟ ᱜᱮ ᱛᱮᱵᱟᱜ ᱧᱟᱢ ᱟᱠᱟᱱᱟ, ᱚᱱᱟ ᱫᱚ ᱚᱱᱮ ᱚᱲᱟᱜ ᱫᱩᱣᱟᱹᱨ ᱨᱮ ᱟᱹᱰᱤ ᱵᱟᱹᱲᱤᱡ ᱡᱟᱦᱟᱱᱟᱜ ᱜᱷᱚᱴᱟᱣ ᱫᱟᱲᱮᱭᱟᱜᱼᱟ᱾ ᱚᱱᱟ ᱨᱮᱱᱟᱜ ᱜᱮ ᱚᱱᱟ ᱫᱚ ᱩᱱᱩᱫᱩᱜ ᱠᱟᱱᱟ᱾ ᱚᱱᱟ ᱵᱟᱫᱷᱚᱠ ᱠᱟᱴᱟᱜ ᱵᱟᱠᱷᱨᱟ ᱛᱮᱫᱚ ᱱᱚᱣᱟ ᱜᱮᱠᱚ ᱞᱟᱹᱭ ᱟᱠᱟᱫᱟ, ᱩᱱᱤ ᱥᱮᱛᱟ ᱫᱚ ᱫᱟᱞ ᱠᱟᱛᱮ ᱠᱟᱹᱭ ᱠᱟᱹᱭ ᱨᱟᱜ ᱦᱚᱪᱚᱭ ᱦᱩᱭᱩᱜᱼᱟ, ᱮᱱᱠᱷᱟᱱ ᱜᱮ ᱚᱱᱟ ᱵᱟᱫᱷᱚᱠ ᱫᱚ ᱠᱟᱴᱟᱜᱼᱟ᱾ ᱚᱱᱠᱟ ᱞᱮᱠᱟ ᱜᱮ ᱚᱱᱮ ᱚᱲᱟᱜ ᱯᱤᱸᱰᱟᱹ ᱥᱮ ᱨᱟᱪᱟ ᱛᱟᱱᱟ ᱨᱮ ᱥᱮᱛᱟᱭ ᱡᱤᱠᱤ ᱞᱮᱱᱠᱷᱟᱱ ᱚᱱᱟ ᱦᱚᱸ ᱟᱹᱰᱤ ᱜᱮ ᱵᱟᱹᱲᱤᱡ ᱨᱮᱱᱟᱜ ᱦᱟᱞᱟ ᱞᱮᱠᱟ ᱛᱮᱜᱮ ᱟᱹᱭᱠᱟᱹᱜᱼᱟ᱾ ᱦᱟᱯᱲᱟᱢ ᱠᱚᱠᱚ ᱞᱟᱹᱭ ᱦᱚᱴᱚ ᱟᱠᱟᱫ ᱠᱟᱛᱷᱟ ᱞᱮᱠᱟᱛᱮ, ᱚᱱᱟ ᱵᱟᱫᱚᱠ ᱫᱚ ᱵᱟᱝᱢᱟ ᱥᱮᱸᱜᱮᱞ ᱴᱷᱩᱴᱠᱩᱡ ᱛᱮ ᱥᱮᱛᱟ ᱡᱤᱠᱤ ᱞᱮᱱ ᱴᱷᱮᱱ ᱚᱱᱟ ᱴᱷᱟᱶ ᱚᱱᱮ ᱟᱛᱟᱨ ᱞᱮᱠᱷᱟᱱ ᱜᱮ ᱚᱱᱟ ᱫᱚ ᱠᱟᱴᱟᱜᱼᱟ᱾ ᱢᱤᱫ ᱢᱮᱫ ᱛᱮ ᱡᱟᱦᱟᱸ ᱥᱮᱫ ᱟᱞᱚᱢ ᱠᱚᱭᱚᱜ ᱢᱟ ᱵᱟᱲᱮ, ᱦᱤᱲᱤᱧ ᱠᱟᱛᱮ ᱤᱠᱷᱟᱹᱱ ᱡᱟᱦᱟᱸ ᱥᱮᱫ ᱢᱤᱫ ᱢᱮᱫ ᱛᱮᱢ ᱠᱚᱭᱚᱜ ᱠᱮᱜᱼᱟ, ᱮᱱᱠᱷᱟᱱ ᱵᱟᱱᱟᱨ ᱢᱮᱫ ᱚᱱᱛᱮ ᱥᱮ ᱩᱱᱤ ᱥᱮᱫ ᱥᱟᱢᱟᱝ ᱠᱟᱛᱮ ᱡᱟᱹᱯᱤᱫᱟᱜ ᱢᱮ ᱵᱟᱲᱮ᱾ ᱦᱟᱯᱲᱟᱢ ᱠᱚᱣᱟᱜ ᱠᱟᱛᱷᱟ ᱞᱮᱠᱟᱛᱮ, ᱡᱟᱦᱟᱸᱭ ᱥᱮᱫ ᱠᱚᱭᱚᱜ ᱠᱮᱜᱼᱟᱢ, ᱩᱱᱤᱭᱟᱜ ᱡᱟᱦᱟᱱᱟᱜ ᱵᱟᱹᱲᱤᱡ ᱦᱩᱭ ᱫᱟᱲᱮᱭᱟᱜᱼᱟ, ᱢᱮᱱᱠᱷᱟᱱ ᱩᱱᱤᱭᱟᱜ ᱵᱟᱹᱲᱤᱡ ᱞᱮᱱ ᱨᱮᱫᱚ ᱟᱢᱟᱜ ᱫᱚ ᱟᱨᱦᱚᱸ ᱟᱹᱰᱤ ᱡᱟᱹᱥᱛᱤ ᱵᱟᱹᱲᱤᱡᱚᱜ ᱛᱟᱢᱟ᱾ ᱚᱱᱟ ᱛᱮᱜᱮ ᱚᱱᱮ ᱡᱟᱦᱟᱸᱭ ᱥᱮᱫ ᱜᱮ ᱢᱤᱫ ᱢᱮᱫ ᱛᱮᱫᱚ ᱵᱟᱝ ᱠᱚ ᱠᱚᱭᱚᱜᱟ᱾ ᱱᱚᱣᱟ ᱵᱷᱤᱰᱤᱭᱳ ᱨᱮᱫᱚ ᱥᱮᱨᱣᱟ ᱠᱟᱛᱷᱟ ᱫᱚ ᱱᱚᱰᱮ ᱜᱮ ᱢᱩᱪᱟᱹᱫ ᱮᱱᱟ᱾